ᱱᱚᱣᱟ ᱫᱷᱚᱨᱚᱢ ᱫᱤᱭᱟᱹᱣᱲᱟ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱟᱛᱟᱝ ᱫᱟᱨᱟᱢ ᱥᱟᱶᱛᱮ ᱡᱚᱛᱚ ᱠᱚᱜᱮ ᱡᱚᱦᱟᱨ᱾ ᱤᱧ ᱜᱮ ᱵᱷᱟᱜᱽᱢᱟᱛ ᱢᱩᱨᱢᱩ᱾ ᱛᱮᱦᱮᱧ ᱫᱚᱵᱚ ᱜᱟᱯᱟᱞ ᱢᱟᱨᱟᱜᱼᱟ ᱟᱵᱚᱣᱟᱜ ᱮᱴᱠᱮᱴᱚᱬᱮ ᱠᱚ ᱤᱫᱤ ᱠᱟᱛᱮ᱾ ᱵᱟᱝ ᱵᱟᱲᱟᱭ ᱞᱮᱠᱟᱱ ᱠᱟᱛᱷᱟ ᱫᱚ ᱵᱟᱝ ᱠᱟᱱᱟ, ᱵᱟᱲᱟᱭ ᱠᱟᱛᱮ ᱜᱮ ᱚᱵᱩᱡᱽ ᱞᱮᱠᱟ ᱵᱚ ᱠᱟᱹᱢᱤ ᱠᱟᱱᱟ᱾ ᱟᱵᱚ ᱠᱚ ᱛᱟᱞᱟ ᱨᱮᱱᱟᱝ ᱮᱴᱠᱮᱴᱚᱬᱮ ᱵᱟᱵᱚᱫ ᱛᱮᱜᱮ ᱱᱟᱦᱟᱜ ᱛᱮᱦᱮᱧ ᱫᱚ ᱛᱟᱵᱚᱱᱤᱧ ᱨᱚᱨᱚᱲ ᱠᱟᱱᱟ᱾ ᱵᱟᱰᱟᱭ ᱜᱮᱭᱟᱵᱚ, ᱟᱵᱚᱨᱮᱱ ᱟᱭᱢᱟ ᱵᱤᱨ ᱵᱟᱱᱴᱟ ᱚᱞ ᱜᱩᱨᱩ ᱥᱟᱶᱛᱮ ᱟᱵᱚ ᱟᱥᱲᱟ ᱨᱮᱫᱚ ᱵᱤᱫᱩ ᱪᱟᱸᱫᱟᱱ ᱟᱨ ᱫᱤᱠᱩ ᱠᱚᱣᱟᱜ ᱥᱠᱩᱞ ᱨᱮᱫᱚ ᱜᱚᱬᱮᱥ ᱥᱟᱶᱛᱮ ᱥᱚᱨᱚᱥᱚᱛᱤ᱾ ᱱᱩᱱ ᱢᱟᱨᱟᱝ ᱫᱩᱱᱤᱭᱟᱹ ᱨᱮ ᱢᱟᱹᱱᱢᱤ ᱵᱚ ᱥᱟᱸᱜᱮ ᱜᱮᱭᱟ, ᱢᱟᱭᱟᱝ ᱛᱟᱵᱚ ᱢᱤᱫ ᱜᱮᱭᱟ, ᱛᱚᱵᱮ ᱟᱵᱚᱣᱟᱜ ᱟᱞᱟᱜᱽ ᱟᱞᱟᱜᱽ ᱜᱮ ᱛᱟᱵᱚᱱᱟ ᱡᱟᱹᱛᱤ᱾ ᱟᱵᱚᱣᱟᱜ ᱡᱟᱹᱛᱤ ᱛᱟᱞᱟᱨᱮ ᱟᱹᱰᱤᱜᱟᱱ ᱩᱠᱩ ᱫᱚᱦᱚ ᱢᱮᱱᱟᱜᱼᱟ ᱪᱤᱱᱦᱟᱹ᱾ ᱟᱵᱚᱣᱟᱜ ᱥᱟᱶᱛᱟ ᱥᱟᱶᱨᱮ ᱥᱚᱜᱮ ᱟᱠᱟᱱᱟ ᱱᱚᱝᱠᱟᱱᱟᱜ, ᱡᱟᱦᱟᱸᱛᱮ ᱟᱵᱚᱣᱟᱜ ᱩᱯᱨᱩᱢ ᱢᱮᱱᱟᱜᱼᱟ᱾ ᱚᱱᱟ ᱦᱚᱸ ᱵᱟᱵᱚ ᱩᱨᱩᱢ ᱫᱟᱲᱮᱭᱟᱜ ᱠᱟᱱᱟ, ᱪᱮ ᱵᱟᱵᱚ ᱩᱨᱩᱢ ᱡᱚᱝ ᱠᱟᱱᱟ᱾ ᱪᱮᱫᱚᱜ ᱦᱚᱸ ᱵᱟᱝᱵᱚ ᱨᱤᱠᱟᱹᱭᱮᱫᱼᱟ, ᱪᱮ ᱵᱟᱲᱟᱭ ᱠᱚᱦᱚᱸ ᱵᱟᱝ ᱠᱚ ᱞᱟᱹᱭ ᱪᱮᱫ ᱟᱵᱚᱱ ᱠᱟᱱᱟ᱾ ᱞᱟᱹᱭ ᱪᱮᱫ ᱟᱨ ᱟᱸᱡᱚᱢ ᱵᱟᱲᱟᱭ ᱠᱟᱛᱮ ᱦᱚᱸ ᱵᱟᱵᱚ ᱯᱟᱹᱛᱭᱟᱹᱣᱟᱜ ᱠᱟᱱᱟ, ᱪᱮ ᱡᱷᱟᱹᱞᱤ ᱛᱷᱟᱹᱞᱤ ᱠᱷᱚᱱ ᱦᱚᱸ ᱵᱟᱵᱚ ᱥᱟᱦᱟᱜ ᱠᱟᱱᱟ᱾ ᱱᱤᱛ ᱚᱠᱚᱭ ᱵᱟᱭ ᱵᱟᱲᱟᱭᱟ ᱡᱮ ᱥᱚᱨᱚᱥᱚᱛᱤ ᱯᱩᱡᱟ ᱫᱚ ᱟᱵᱚᱣᱟᱜ ᱫᱚ ᱵᱟᱝ ᱠᱟᱱᱟ ᱢᱮᱱᱛᱮ? ᱥᱟᱱᱟᱢ ᱥᱮᱬᱟ ᱦᱚᱲ ᱠᱚ ᱵᱟᱲᱟᱭ ᱟᱠᱟᱫᱼᱟ, ᱠᱷᱟᱹᱞᱤ ᱠᱟᱹᱴᱤᱡ ᱠᱟᱹᱴᱤᱡ ᱜᱤᱫᱽᱨᱟᱹ ᱠᱚ ᱵᱟᱠᱚ ᱵᱟᱲᱟᱭᱟ᱾ ᱛᱚᱵᱮ ᱩᱱᱠᱩ ᱦᱚᱸ ᱵᱟᱲᱟᱭ ᱚᱪᱚ ᱪᱮ ᱞᱟᱹᱭ ᱪᱮᱫ ᱟᱠᱚ ᱱᱤᱦᱟᱹᱛᱤ ᱜᱮ ᱫᱚᱨᱠᱟᱨ ᱠᱟᱱᱟ᱾ ᱡᱷᱟᱹᱱᱴᱤ ᱮᱴᱮᱫ ᱮᱴᱮᱫ ᱛᱮ ᱥᱤᱢᱟᱹ ᱮᱴᱮᱫ ᱯᱟᱨᱚᱢ ᱜᱚᱫᱚᱜ ᱠᱟᱱᱟ᱾ ᱟᱲᱮ ᱥᱟᱢᱟᱜ ᱥᱟᱢᱟᱜ ᱛᱮ ᱵᱟᱹᱫᱽ ᱵᱟᱹᱭᱦᱟᱹᱲ ᱪᱟᱠᱨᱟᱣ ᱜᱚᱫᱚᱜ ᱠᱟᱱᱟ᱾ ᱟᱭᱳ ᱵᱟᱵᱟ ᱪᱮ ᱦᱟᱯᱲᱟᱢ ᱠᱚᱣᱟᱜ ᱫᱷᱚᱱ ᱥᱚᱢᱯᱚᱛᱤ, ᱚᱛ ᱦᱟᱥᱟ ᱥᱤᱢᱟᱹ ᱫᱚᱵᱚ ᱧᱮᱧᱟᱢᱮᱜᱼᱟ᱾ ᱤᱠᱷᱟᱹᱱ ᱥᱟᱶᱛᱟ ᱥᱚᱢᱟᱡᱽ ᱡᱟᱹᱛᱤ ᱫᱷᱚᱨᱚᱢ ᱨᱮᱱᱟᱜ ᱥᱤᱢᱟᱹ ᱥᱮᱵᱟ ᱫᱚ ᱩᱱᱟᱹᱜ ᱢᱟᱨᱟᱝ ᱞᱟᱹᱴᱩ ᱢᱮᱫ ᱛᱮᱦᱚᱸ ᱵᱟᱝᱵᱚ ᱧᱮᱧᱟᱢᱮᱜᱼᱟ᱾ ᱦᱟᱥᱟ ᱞᱟᱹᱜᱤᱫ ᱪᱮ ᱥᱤᱢᱟᱹ ᱞᱟᱹᱜᱤᱫ ᱡᱟᱦᱟᱸ ᱞᱮᱠᱟ ᱵᱚ ᱫᱟᱞ ᱛᱟᱯᱟᱢᱚᱜ ᱠᱟᱱᱟ, ᱱᱤᱛᱚᱜ ᱟᱵᱚ ᱮᱴᱟᱜ ᱦᱚᱲᱟᱜ ᱵᱚ ᱟᱯᱱᱟᱨ ᱟᱠᱟᱫ ᱛᱮᱜᱮ ᱟᱵᱚ ᱫᱚ ᱟᱵᱚ ᱟᱵᱚ ᱛᱮᱜᱮ ᱮᱴᱠᱮᱴᱚᱬᱮ ᱦᱚᱸᱵᱚ ᱟᱹᱜᱩ ᱡᱚᱝ ᱠᱟᱱᱟ᱾ ᱠᱷᱟᱹᱞᱤ ᱢᱮᱱ ᱥᱩᱢᱩᱝ ᱵᱚ ᱢᱮᱱᱮᱜᱼᱟ, ᱢᱩᱨᱛᱤ ᱵᱚᱸᱜᱟ ᱫᱚ ᱟᱵᱚᱣᱟᱜ ᱫᱚ ᱵᱟᱝ ᱠᱟᱱᱟ, ᱟᱞᱮᱭᱟᱜ ᱫᱚ ᱵᱟᱝ ᱠᱟᱱᱟ᱾ ᱟᱨ ᱱᱚᱛᱮ ᱥᱚᱨᱚᱥᱚᱛᱤ ᱫᱮᱵᱤ ᱫᱩᱨᱜᱟ ᱧᱩᱛᱩᱢ ᱛᱮᱫᱚ ᱠᱞᱟᱵᱽ, ᱠᱞᱟᱵᱽ ᱧᱩᱛᱩᱢ ᱯᱩᱨᱟᱹ ᱵᱮᱱᱟᱣ ᱵᱮᱨᱮᱫ ᱜᱚᱫ ᱟᱠᱟᱱᱟ᱾ ᱟᱵᱚ ᱥᱟᱱᱛᱟᱲ ᱟᱹᱛᱩ ᱨᱮᱦᱚᱸ ᱪᱟᱸᱫᱟ ᱪᱷᱟᱸᱫᱟ ᱩᱴᱷᱟᱹᱣ ᱠᱩᱲᱟᱹᱣ ᱠᱟᱛᱮ ᱱᱤᱛ ᱦᱚᱸ ᱢᱩᱨᱛᱤ ᱵᱚᱸᱜᱟ ᱪᱮ ᱥᱚᱨᱚᱥᱚᱛᱤ ᱥᱮᱵᱟ ᱦᱚᱸ ᱯᱩᱨᱟᱹ ᱜᱮ ᱪᱟᱹᱞᱩ ᱟᱠᱟᱱᱟ᱾ ᱟᱨ ᱚᱠᱚᱭ ᱠᱚᱪᱚ ᱛᱟᱵᱚ ᱪᱷᱟᱹᱛᱤᱠ ᱠᱚᱣᱟᱜ ᱦᱟᱵᱚᱲ ᱨᱮ ᱯᱟᱲᱟᱣ ᱠᱟᱛᱮ ᱥᱚᱨᱚᱥᱚᱛᱤ ᱪᱟᱸᱫᱟ ᱵᱟᱠᱚ ᱮᱢᱚᱜ ᱠᱟᱱ ᱠᱷᱟᱹᱛᱤᱨ ᱯᱩᱨᱟᱹ ᱠᱟᱰᱟ ᱰᱟᱹᱝᱨᱤ ᱞᱮᱠᱟ ᱠᱚ ᱯᱟᱦᱟᱨ ᱚᱪᱚᱜ ᱠᱟᱱᱟ᱾ ᱱᱚᱝᱠᱟ ᱦᱩᱭᱩᱜ ᱠᱟᱱᱟ ᱪᱮᱫᱟᱜ? ᱟᱵᱚ ᱵᱚ ᱫᱟᱞ ᱚᱪᱚᱜ ᱠᱟᱱᱟ ᱪᱮᱫᱟᱜ? ᱱᱚᱝᱠᱟ ᱮᱴᱠᱮᱴᱚᱬᱮ ᱨᱮᱵᱚ ᱧᱩᱨᱩᱜ ᱠᱟᱱᱟ ᱪᱮᱫᱟᱜ? ᱛᱚᱵᱮ ᱤᱧ ᱫᱩᱧ ᱢᱮᱱᱟ, ᱱᱚᱣᱟ ᱮᱴᱠᱮᱴᱚᱬᱮ ᱫᱚ ᱟᱵᱚ ᱟᱵᱚ ᱛᱮᱜᱮ ᱵᱚ ᱚᱨ ᱥᱩᱨ ᱡᱚᱝ ᱠᱟᱱᱟ᱾ ᱪᱮᱫᱟᱜ ᱥᱮ ᱱᱚᱣᱟ ᱫᱚ ᱟᱵᱚᱣᱟᱜ ᱵᱷᱩᱞ ᱜᱮ, ᱟᱵᱚᱣᱟᱜ ᱠᱟᱹᱭ ᱜᱮ᱾ ᱱᱚᱣᱟ ᱮᱴᱠᱮᱴᱚᱬᱮ ᱠᱷᱚᱱ ᱥᱟᱦᱟᱜ ᱞᱟᱹᱜᱤᱫ ᱪᱮ ᱚᱣᱟᱨᱚᱜ ᱞᱟᱹᱜᱤᱫ ᱫᱚ ᱫᱮᱵᱚᱱ ᱡᱩᱢᱤᱫᱚᱜ ᱜᱮᱭᱟ ᱟᱨ ᱦᱤᱱᱫᱩ ᱠᱚᱨᱮᱱ ᱢᱩᱨᱛᱤ ᱵᱚᱸᱜᱟ ᱥᱮᱵᱟ ᱫᱮᱵᱟ ᱦᱚᱸᱵᱚ ᱵᱟᱹᱜᱤᱭᱟ᱾ ᱟᱨ ᱥᱟᱱᱟᱢ ᱠᱚᱛᱮ ᱡᱩᱢᱤᱫ ᱠᱟᱛᱮ ᱱᱚᱣᱟ ᱠᱟᱛᱷᱟ ᱵᱚ ᱨᱚᱲ ᱨᱟᱠᱟᱵᱟ, ᱢᱩᱨᱛᱤ ᱵᱚᱸᱜᱟ ᱟᱞᱮᱭᱟᱜ ᱵᱟᱝ ᱠᱟᱱᱟ ᱢᱟᱱᱮ ᱪᱟᱸᱫᱟ ᱦᱚᱸ ᱵᱟᱞᱮ ᱮᱢᱚᱜᱼᱟ᱾ ᱢᱩᱨᱛᱤ ᱵᱚᱸᱜᱟ ᱟᱞᱮᱭᱟᱜ ᱵᱟᱝ ᱠᱟᱱᱟ ᱢᱟᱱᱮ ᱪᱟᱸᱫᱟ ᱦᱚᱸ ᱵᱟᱞᱮ ᱮᱢᱚᱜᱼᱟ᱾ मूर्ति पूजा हमारा नहीं तो चंदा भी नहीं। मूर्ति पूजा हमारा नहीं तो चंदा भी नहीं। ᱛᱚᱵᱮ ᱫᱮᱞᱟ ᱵᱚ ᱮᱵᱷᱮᱱᱚᱜᱼᱟ, ᱦᱤᱱᱫᱩ ᱠᱚᱣᱟᱜ ᱦᱚᱨ ᱠᱷᱚᱱ ᱫᱮᱵᱚ ᱥᱟᱦᱟᱜᱼᱟ᱾ ᱡᱩᱫᱤ ᱡᱟᱦᱟᱸᱭ ᱠᱚ ᱠᱟᱹᱴᱩᱵ ᱠᱟᱹᱲᱵᱩᱝ ᱠᱟᱛᱮ ᱜᱷᱤ ᱪᱮ ᱜᱚᱛᱚᱢ ᱚᱰᱚᱠ ᱞᱮᱠᱟ ᱠᱟᱛᱷᱟ ᱯᱮ ᱨᱚᱲᱟ ᱡᱮ ᱤᱧ ᱫᱚ ᱥᱮᱫᱟᱭ ᱠᱷᱚᱱᱤᱧ ᱧᱮᱞ ᱟᱹᱜᱩ ᱟᱠᱟᱫᱼᱟ, ᱵᱚᱸᱜᱟ ᱟᱹᱜᱩ ᱟᱠᱟᱫᱼᱟ ᱟᱨ ᱵᱚᱸᱜᱟᱭ ᱜᱤᱭᱟᱹᱧ᱾ ᱠᱟᱹᱴᱩᱵ ᱠᱟᱹᱲᱵᱩᱝ ᱠᱟᱛᱮ ᱩᱭᱦᱟᱹᱨ ᱞᱮᱠᱟ ᱡᱟᱦᱟᱸᱭ ᱠᱚ ᱡᱩᱫᱤ ᱯᱮ ᱨᱚᱲᱟ, ᱮᱱᱠᱷᱟᱱ ᱟᱯᱮ ᱥᱟᱱᱟᱢ ᱠᱚ ᱞᱟᱹᱜᱤᱫ ᱢᱤᱫ ᱠᱟᱹᱦᱱᱤᱧ ᱟᱹᱜᱩ ᱟᱠᱟᱫᱼᱟ᱾ ᱛᱚᱵᱮᱧ ᱥᱚᱫᱚᱨ ᱟᱯᱮ ᱠᱟᱱ ᱛᱟᱵᱚᱱᱟ᱾ ᱧᱮᱞ ᱠᱟᱛᱮ, ᱵᱤᱪᱟᱹᱨ ᱠᱟᱛᱮ, ᱟᱯᱟᱱ ᱟᱹᱯᱤᱱᱟᱜ ᱩᱭᱦᱟᱹᱨ ᱵᱟᱨ ᱯᱮ ᱯᱚᱫ ᱟᱲᱟᱝ ᱛᱮ ᱠᱚᱢᱮᱱᱴ ᱠᱟᱛᱮ ᱟᱯᱮᱭᱟᱜ ᱵᱤᱪᱟᱹᱨ ᱯᱮ ᱥᱚᱫᱚᱨ ᱛᱟᱵᱚᱱᱟ᱾ ᱟᱨ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱯᱮ ᱯᱟᱥᱱᱟᱣᱟ ᱢᱮᱱᱛᱮ ᱥᱟᱱᱟᱢ ᱠᱚᱴᱷᱮᱱ ᱤᱧᱟᱹᱜ ᱱᱮᱦᱚᱨ ᱥᱟᱶᱛᱮ ᱡᱚᱦᱟᱨ ᱛᱟᱦᱮᱱᱟ᱾ ᱢᱟ ᱮᱱᱠᱷᱟᱱ ᱠᱟᱹᱦᱱᱤᱧ ᱟᱛᱨᱮ ᱟᱯᱮ ᱠᱟᱱ ᱛᱟᱵᱚᱱᱟ᱾ ᱧᱮᱞ ᱯᱩᱨᱟᱹᱣ ᱠᱟᱛᱮ ᱱᱤᱦᱟᱹᱛᱤ ᱵᱟᱨ ᱯᱮ ᱟᱲᱟᱝ ᱠᱚᱢᱮᱱᱴ ᱠᱟᱛᱮ ᱟᱯᱮᱭᱟᱜ ᱩᱭᱦᱟᱹᱨ ᱵᱤᱪᱟᱹᱨ ᱯᱮ ᱥᱚᱫᱚᱨ ᱥᱟᱢᱟᱝ ᱠᱟᱜ ᱛᱟᱵᱚᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱢᱮᱫ ᱥᱤᱞᱯᱤᱧ ᱞᱟᱲᱟᱠ ᱯᱮ, ᱠᱩᱞᱟᱹᱭ ᱞᱮᱠᱟ ᱞᱩᱛᱩᱨ ᱫᱚ ᱵᱤᱫ ᱯᱮ, ᱜᱟᱹᱦᱤᱨ ᱢᱚᱱᱮᱛᱮ ᱠᱟᱛᱷᱟ ᱫᱚ ᱟᱸᱡᱚᱢ ᱯᱮ᱾ ᱠᱟᱹᱦᱱᱤᱧ ᱮᱛᱚᱦᱚᱵ ᱠᱮᱜᱼᱟ᱾ ᱧᱩᱛᱩᱢ ᱫᱚ ᱦᱩᱭᱩᱜ ᱠᱟᱱᱟ ᱠᱟᱹᱞᱤ᱾ ᱛᱤᱥ ᱨᱮᱦᱚᱸ ᱵᱟᱹᱧ ᱠᱟᱹᱢᱤᱭᱟ ᱵᱷᱟᱹᱞᱤ᱾ ᱟᱨ ᱪᱮᱫ ᱥᱟᱱᱟᱭᱮᱫ ᱢᱮᱭᱟ ᱠᱩᱞᱤ? ᱥᱚᱨᱚᱥᱚᱛᱤ ᱫᱚᱢ ᱯᱩᱡᱟᱹᱭᱟ ᱥᱮ ᱵᱟᱭᱟ? ᱯᱩᱡᱟᱹ ᱜᱮ᱾ ᱥᱚᱨᱚᱥᱚᱛᱤᱢ ᱯᱩᱡᱟᱹᱭ ᱠᱷᱟᱱ ᱯᱩᱡᱟᱹ ᱛᱟᱭᱱᱚᱢ ᱜᱮ ᱡᱚᱡᱚᱢ ᱫᱚᱠᱚ ᱡᱚᱢᱟ᱾ ᱪᱮᱫ? ᱥᱚᱨᱚᱥᱚᱛᱤ ᱯᱮ ᱯᱩᱡᱟᱹᱭᱟ? ᱮᱭᱟ ᱵᱚᱠᱟ, ᱥᱚᱨᱚᱥᱚᱛᱤ ᱯᱩᱡᱟᱹ ᱫᱚ ᱟᱵᱚ ᱟᱹᱫᱤᱵᱟᱹᱥᱤᱭᱟᱜ ᱫᱚ ᱵᱟᱝ ᱠᱟᱱᱟ᱾ ᱪᱮᱫ ᱥᱤᱨᱤᱥ ᱫᱟ? ᱟᱞᱮ ᱫᱚ ᱢᱟᱱᱟᱭᱮᱫ ᱞᱮᱭᱟ, ᱟᱢ ᱦᱚᱸᱛᱚᱢ ᱯᱩᱡᱟᱹ ᱟᱠᱟᱫ ᱜᱮᱭᱟ᱾ ᱮᱭᱟ, ᱤᱧ ᱦᱚᱸᱧ ᱯᱩᱡᱟᱹᱭᱮᱫ ᱛᱟᱦᱮᱱ ᱜᱮᱭᱟ ᱯᱩᱡᱟᱹ ᱫᱚ, ᱢᱮᱱᱠᱷᱟᱱ ᱟᱫᱚ ᱵᱟᱹᱧ ᱯᱩᱡᱟᱹᱭᱟ᱾ ᱦᱮᱸ, ᱱᱤᱛᱚᱜ ᱫᱚ ᱡᱚᱛᱚ ᱨᱚᱥᱚᱜᱚᱞᱞᱟᱢ ᱞᱟᱹᱲᱟᱹᱢ ᱪᱟᱵᱟ ᱠᱮᱫᱟ᱾ ᱫᱚᱢᱮ ᱫᱚ ᱡᱟᱹᱥᱛᱤ ᱨᱚᱥᱚᱜᱚᱞᱞᱟ ᱡᱚᱢ ᱞᱮᱠᱷᱟᱡ ᱥᱩᱜᱟᱨ ᱧᱟᱧᱟᱢ᱾ ᱴᱷᱤᱠ ᱜᱮ ᱛᱟᱭᱟ ᱢᱮᱱᱫᱟ ᱢᱟᱥᱟ᱾ ᱞᱟᱦᱟ ᱞᱟᱦᱟᱛᱮ ᱡᱚᱛᱚ ᱨᱚᱥᱚᱜᱚᱞᱞᱟᱭ ᱞᱟᱹᱲᱩᱢ ᱪᱟᱵᱟ ᱟᱠᱟᱫᱼᱟ, ᱟᱨ ᱱᱤᱛᱚᱜ ᱫᱚᱭ ᱢᱮᱱᱫᱟ ᱨᱚᱥᱚᱜᱚᱞᱞᱟ ᱡᱚᱢ ᱞᱮᱠᱷᱟᱡ ᱥᱩᱜᱟᱨ ᱧᱟᱧᱟᱢᱟ᱾ ᱮᱭᱟ ᱵᱟᱝ, ᱟᱵᱚ ᱫᱚ ᱡᱟᱦᱮᱨ ᱵᱚᱸᱜᱟ ᱥᱟᱹᱨᱤ ᱥᱟᱨᱱᱟ ᱫᱷᱚᱨᱚᱢ ᱦᱚᱲ ᱠᱟᱱᱟ ᱵᱚᱱ᱾ ᱡᱩᱫᱤ ᱫᱤᱠᱩᱣᱟᱜ ᱢᱩᱨᱛᱤ ᱯᱩᱡᱟ ᱜᱮ ᱟᱵᱚ ᱦᱚᱸᱵᱚᱱ ᱠᱚᱨᱟᱣᱟ, ᱛᱚᱵᱮ ᱟᱹᱫᱤᱵᱟᱹᱥᱤ ᱥᱟᱨᱱᱟ ᱫᱷᱚᱨᱚᱢ ᱠᱳᱰ ᱫᱚ ᱪᱤᱠᱟ ᱛᱮᱵᱚᱱ ᱧᱟᱢᱟ? ᱠᱟᱴ ᱠᱚᱨ ᱫᱚ ᱵᱟᱹᱜᱤᱭᱟᱢ, ᱟᱞᱮ ᱡᱟᱦᱟᱸ ᱞᱮ ᱠᱟᱹᱢᱤ ᱟᱹᱜᱩ ᱠᱟᱫᱟ ᱚᱱᱟ ᱫᱚᱞᱮ ᱠᱟᱹᱢᱤ ᱜᱮᱭᱟ᱾ ᱮᱭᱟ, ᱡᱟᱦᱟᱸ ᱠᱟᱹᱢᱤ ᱵᱟᱝ ᱵᱟᱰᱟᱭ ᱥᱮ ᱵᱷᱩᱞ ᱛᱮᱢ ᱠᱟᱹᱢᱤ ᱞᱮᱫᱟ, ᱚᱱᱟ ᱱᱤᱛ ᱦᱚᱸᱢ ᱠᱟᱹᱢᱤ ᱜᱮᱭᱟ᱾ ᱡᱟᱦᱟᱸ ᱡᱤᱱᱤᱥ ᱵᱚᱠᱟᱢ ᱛᱟᱦᱮᱸ ᱠᱟᱱ ᱛᱮᱢ ᱡᱚᱢ ᱞᱮᱫᱟ, ᱚᱱᱟ ᱦᱚᱸ ᱱᱤᱛᱮᱢ ᱡᱚᱢ ᱜᱮᱭᱟ? ᱦᱮᱸ, ᱪᱮᱫᱟᱜ ᱵᱟᱹᱧ ᱡᱚᱢᱟ? ᱡᱟᱦᱟᱸ ᱡᱤᱱᱤᱥ ᱤᱧ ᱡᱚᱢ ᱵᱟᱲᱟ ᱟᱠᱟᱫᱟ, ᱚᱱᱟ ᱫᱚᱧ ᱡᱚᱢ ᱜᱮᱭᱟ᱾ ᱟᱯᱮ ᱱᱚᱰᱮ ᱫᱚ ᱵᱟᱯᱮ ᱵᱩᱡᱷᱟᱹᱣᱟ᱾ ᱫᱮᱞᱟ ᱦᱟᱸᱰᱮᱧ ᱤᱫᱤ ᱞᱮᱯᱮ ᱜᱮ, ᱦᱟᱸᱰᱮᱧ ᱵᱩᱡᱷᱟᱹᱣ ᱯᱮᱭᱟ ᱫᱮᱞᱟ᱾ ᱫᱮᱞᱟ ᱢᱩᱥᱮᱭᱟ, ᱤᱱᱠᱟᱛᱮ ᱱᱩᱭ ᱪᱮᱫ ᱠᱟᱛᱷᱟᱭ ᱞᱟᱹᱭ ᱟᱵᱚᱱ ᱞᱟᱹᱜᱤᱫ? ᱪᱚᱞᱚ ᱵᱚᱱ᱾ ᱪᱚᱞᱚ ᱵᱚᱱ᱾ ᱱᱚᱸᱰᱮ ᱫᱚ ᱚᱠᱟᱛᱮᱢ ᱟᱹᱜᱩ ᱠᱮᱫ ᱞᱮᱭᱟ ᱫᱟ? ᱵᱟᱢ ᱧᱮᱞᱮᱜᱼᱟ ᱤᱧ ᱢᱮᱱᱟᱜᱼᱟ? ᱫᱷᱩᱨ ᱫᱟ, ᱟᱢ ᱫᱚ ᱚᱠᱟ ᱨᱮᱢ? ᱟᱯᱮ ᱟᱸᱡᱚᱢ ᱞᱮᱯᱮ, ᱦᱮᱡ ᱞᱮᱱ ᱯᱮ ᱱᱚᱰᱮ᱾ ᱟᱢ ᱜᱚᱲᱚᱢᱵᱟ ᱨᱟᱹᱥᱟᱹᱭ ᱦᱟᱲᱟᱢᱮ ᱢᱮᱱᱮᱫ ᱛᱟᱦᱮᱱᱟ, ᱡᱚᱠᱷᱚᱱ ᱟᱢ ᱮᱱᱮ ᱜᱮ ᱵᱟᱞᱮ ᱵᱮᱴᱠᱮᱨ ᱠᱷᱚᱱᱮᱢ ᱪᱟᱪᱳ ᱟᱠᱟᱱ ᱛᱟᱦᱮᱱᱟ ᱟᱨᱮᱢ ᱮᱰᱷᱮ ᱟᱨ ᱠᱟᱰᱟ ᱵᱟᱲᱟᱭ ᱠᱟᱱ ᱛᱟᱦᱮᱱᱟ, ᱩᱱ ᱫᱚ ᱢᱤᱫ ᱫᱤᱱ ᱟᱢ ᱟᱭᱳ ᱟᱢ ᱜᱚᱲᱚᱢ ᱵᱟᱵᱟ ᱴᱷᱮ ᱵᱟᱹᱜᱤ ᱦᱚᱴᱚ ᱠᱟᱛᱮ ᱜᱟᱹᱰᱭᱟᱹ ᱥᱮᱫ ᱪᱟᱞᱟᱣ ᱟᱠᱟᱱ ᱛᱟᱦᱮᱱᱟ᱾ ᱟᱫᱚ ᱟᱢ ᱜᱚᱲᱚᱢ ᱵᱟᱵᱟ ᱫᱚ ᱚᱱᱟ ᱵᱟᱵᱮᱨ ᱩᱧ ᱛᱩᱞᱩᱡ ᱚᱸᱰᱮ ᱟᱢᱮ ᱧᱮᱞᱮᱫ ᱢᱮ ᱛᱟᱦᱮᱱᱟ᱾ ᱟᱫᱚ ᱪᱮᱫ ᱪᱤᱠᱟᱹᱭᱮᱱᱟ? ᱪᱮᱫ ᱪᱤᱠᱟᱹᱜᱼᱟ? ᱥᱤᱨᱟᱹᱢ ᱢᱟ ᱛᱤᱱ ᱨᱮ ᱪᱚ ᱤᱡ ᱠᱟᱛᱮ ᱟᱭᱟᱜ ᱤᱡ ᱜᱮ ᱡᱚᱡᱚᱢ ᱠᱟᱱ᱾ ᱡᱚᱠᱷᱚᱱ ᱟᱡ ᱜᱚᱲᱚᱢ ᱵᱟᱵᱟᱭ ᱧᱮᱞ ᱠᱮᱫᱮᱭᱟ ᱡᱮ ᱤᱡ ᱮ ᱡᱚᱡᱚᱢ ᱠᱟᱱᱟ, ᱛᱚᱠᱷᱚᱱ ᱩᱥᱟᱹᱨᱟ ᱛᱮ ᱚᱸᱰᱮ ᱠᱷᱚᱱ ᱥᱟᱭᱤᱰ ᱠᱟᱛᱮ ᱟᱹᱨᱩᱵ ᱥᱟᱯᱷᱟ ᱠᱮᱫᱮᱭᱟ᱾ ᱥᱟᱹᱨᱤ ᱠᱟᱛᱷᱟ ᱠᱟᱱ ᱜᱮᱭᱟ, ᱤᱧ ᱜᱚᱲᱚᱢ ᱦᱟᱲᱟᱢᱮ ᱞᱟᱹᱭᱮᱫ ᱛᱟᱦᱮᱱ ᱜᱮᱭᱟ ᱱᱚᱣᱟ ᱠᱟᱛᱷᱟ᱾ ᱦᱳᱭ, ᱚᱱᱟᱜᱤᱧ ᱢᱮᱱ ᱮᱫᱟ᱾ ᱟᱢ ᱫᱚ ᱤᱡ ᱮᱢ ᱡᱚᱢ ᱵᱟᱲᱟ ᱟᱠᱟᱫ ᱛᱟᱵᱚᱱ ᱜᱮᱭᱟ ᱥᱮ? ᱢᱟᱥᱮ ᱱᱚᱣᱟ ᱤᱡ ᱟᱢ ᱫᱚ ᱡᱚᱢ ᱛᱟᱵᱚᱱ ᱢᱮ ᱱᱤᱛᱚᱜ᱾ ᱪᱮᱫ ᱠᱟᱛᱷᱟᱢ ᱢᱮᱱᱫᱟ? ᱤᱡ ᱤᱧ ᱡᱚᱢᱟ ᱤᱧ? ᱯᱟᱜᱽᱞᱟ ᱜᱮᱢ ᱥᱮ ᱪᱮᱫ? ᱟᱞᱮ ᱵᱚᱠᱟᱢ ᱵᱮᱱᱟᱣᱮᱫ ᱞᱮᱭᱟ? ᱮᱭᱟ, ᱮᱱᱟᱱ ᱜᱮᱛᱚ ᱟᱢᱮᱢ ᱢᱮᱱ ᱠᱮᱫᱟ ᱡᱮ ᱡᱟᱦᱟᱸᱧ ᱠᱟᱹᱢᱤ ᱵᱟᱲᱟ ᱟᱠᱟᱫᱼᱟ ᱚᱱᱟ ᱫᱚᱧ ᱠᱟᱹᱢᱤ ᱜᱮᱭᱟ, ᱟᱨ ᱱᱚᱣᱟ ᱦᱚᱸᱯᱮ ᱢᱮᱱ ᱠᱮᱫᱟ ᱡᱮ ᱡᱟᱦᱟᱸ ᱞᱮ ᱡᱚᱢ ᱵᱟᱲᱟ ᱟᱠᱟᱫᱟ ᱚᱱᱟ ᱫᱚᱞᱮ ᱡᱚᱢ ᱜᱮᱭᱟ᱾ ᱟᱨ ᱠᱟᱹᱴᱤᱡ ᱨᱮᱢᱟ ᱟᱢ ᱤᱡ ᱮᱢ ᱡᱚᱢ ᱞᱮᱫ᱾ ᱧᱮᱞ ᱢᱮ ᱫᱟ, ᱡᱟᱦᱟᱸ ᱵᱟᱹᱲᱤᱡ ᱡᱤᱱᱤᱥ ᱠᱟᱱᱟ ᱚᱱᱟ ᱫᱚ ᱵᱟᱹᱧ ᱡᱚᱢᱟ, ᱟᱨ ᱡᱟᱦᱟᱸ ᱵᱟᱹᱲᱤᱡ ᱠᱟᱹᱢᱤ ᱠᱟᱱᱟ ᱚᱱᱟ ᱦᱚᱸ ᱵᱟᱹᱧ ᱠᱟᱹᱢᱤᱭᱟ᱾ ᱦᱩᱭ ᱫᱟᱲᱮᱭᱟᱜᱼᱟ ᱠᱟᱹᱴᱤᱡ ᱨᱮᱫᱚ ᱵᱟᱝ ᱵᱟᱲᱟᱭ ᱛᱤᱧ ᱡᱚᱢ ᱞᱮᱫ ᱜᱮᱭᱟ ᱥᱮ ᱵᱟᱹᱲᱤᱡ ᱦᱚᱧ ᱠᱟᱹᱢᱤ ᱞᱮᱫ ᱜᱮᱭᱟ᱾ ᱦᱳᱭ ᱫᱟᱫᱟ, ᱤᱧ ᱦᱚᱸ ᱤᱧ ᱜᱚᱜᱚᱭ ᱞᱟᱹᱭᱟᱹᱧ ᱠᱟᱱ ᱛᱟᱦᱮᱸᱱ, ᱠᱟᱹᱴᱤᱡ ᱨᱮ ᱱᱟᱥᱚᱢᱚᱡᱽ ᱛᱮ ᱵᱤᱱᱴᱷᱤᱱ ᱛᱮᱧ ᱢᱟᱜ ᱞᱮᱫᱮᱭᱟ᱾ ᱱᱤᱛ ᱦᱚᱸ ᱡᱩᱫᱤ ᱵᱟᱰᱟᱭ ᱠᱟᱛᱮ ᱤᱧ ᱜᱚᱜᱚᱧ ᱢᱟᱜᱮᱭᱟ, ᱛᱚᱵᱮ ᱤᱧ ᱠᱷᱚᱡ ᱵᱟᱹᱲᱤᱡ ᱟᱨ ᱵᱚᱠᱟ ᱦᱚᱲ ᱫᱚ ᱚᱠᱚᱭ? ᱦᱳᱭ ᱭᱟ ᱥᱤᱨᱟᱹᱢ, ᱢᱟᱥᱟᱝ ᱟᱨ ᱠᱟᱹᱞᱤ, ᱤᱧ ᱫᱚ ᱱᱚᱣᱟ ᱠᱟᱛᱷᱟ ᱜᱮᱛᱚ ᱵᱩᱡᱷᱟᱹᱣ ᱥᱟᱱᱟᱭᱮᱫᱤᱧ ᱠᱟᱱ ᱛᱟᱦᱮᱸᱫ᱾ ᱡᱚᱠᱷᱚᱱ ᱟᱵᱚ ᱵᱟᱵᱚᱱ ᱵᱟᱲᱟᱭ ᱠᱟᱱ ᱛᱟᱦᱮᱸᱫ, ᱩᱱᱨᱮ ᱵᱟᱹᱲᱤᱡ ᱵᱚᱱ ᱠᱟᱹᱢᱤ ᱞᱮᱫᱟ, ᱵᱷᱩᱞ ᱵᱚᱱ ᱠᱟᱹᱢᱤ ᱞᱮᱫᱟ᱾ ᱱᱤᱛ ᱵᱟᱰᱟᱭ ᱠᱟᱛᱮ ᱦᱚᱸ ᱡᱩᱫᱤ ᱚᱱᱟ ᱜᱮᱵᱚᱱ ᱠᱟᱹᱢᱤᱭᱟ ᱟᱨ ᱚᱱᱟ ᱜᱮᱵᱚᱱ ᱡᱚᱢᱟ, ᱛᱚᱵᱮ ᱟᱵᱚ ᱠᱷᱚᱱ ᱠᱷᱮᱯᱟ ᱟᱨ ᱵᱚᱠᱟ ᱦᱚᱲ ᱫᱚ ᱚᱠᱚᱭ? ᱚᱱᱠᱟ ᱜᱮ ᱟᱵᱚ ᱵᱟᱝ ᱵᱟᱰᱟᱭ ᱛᱮ ᱥᱚᱨᱚᱥᱚᱛᱤ ᱵᱚᱱ ᱯᱩᱡᱟᱹ ᱞᱮᱫ ᱜᱮᱭᱟ, ᱢᱮᱱᱠᱷᱟᱱ ᱱᱤᱛ ᱵᱚᱱ ᱵᱩᱡᱷᱟᱹᱣ ᱧᱟᱢ ᱠᱮᱫᱟ ᱡᱮ ᱥᱚᱨᱚᱥᱚᱛᱤ ᱯᱩᱡᱟᱹ ᱫᱚ ᱵᱟᱝ ᱢᱟᱱᱟᱣ ᱞᱟᱹᱠᱛᱤ ᱠᱟᱱᱟ᱾ ᱮᱱᱛᱮ ᱨᱮᱦᱚᱸ ᱵᱟᱰᱟᱭ ᱛᱩᱞᱩᱡ ᱯᱩᱡᱟᱹ ᱛᱮᱜᱮ ᱵᱚᱱ ᱛᱟᱦᱮᱱᱟ, ᱛᱚᱵᱮ ᱟᱵᱚ ᱠᱷᱚᱱ ᱵᱚᱠᱟ ᱟᱨ ᱠᱷᱮᱯᱟ ᱫᱚ ᱚᱠᱚᱭ? ᱥᱟᱹᱨᱤ ᱜᱮ ᱫᱟ, ᱟᱢᱟᱜ ᱟᱹᱰᱤ ᱥᱟᱨᱦᱟᱣ, ᱟᱞᱮ ᱡᱟᱹᱯᱤᱫ ᱠᱷᱚᱱᱮᱢ ᱯᱷᱟᱨᱱᱟᱣ ᱠᱮᱫ ᱞᱮᱭᱟ᱾ ᱩᱱᱟᱹᱜ ᱫᱤᱱ ᱠᱷᱚᱱ ᱩᱱᱟᱹᱜ ᱩᱱᱟᱹᱜ ᱯᱚᱭᱥᱟ ᱠᱷᱚᱨᱪᱟ ᱠᱟᱛᱮ ᱥᱚᱨᱚᱥᱚᱛᱤ ᱯᱩᱡᱟᱹ ᱟᱵᱚ ᱥᱚᱢᱟᱡᱽ ᱨᱮᱱ ᱦᱚᱲ ᱠᱚ ᱢᱟᱱᱟᱣ ᱟᱹᱜᱩ ᱠᱮᱫᱟ, ᱢᱮᱱᱠᱷᱟᱱ ᱱᱤᱛ ᱦᱚᱸ ᱛᱚ ᱟᱵᱚ ᱢᱟ ᱦᱟᱥᱟ ᱞᱟ ᱟᱨ ᱞᱮᱵᱚᱨ ᱠᱟᱹᱢᱤ ᱨᱮᱜᱮ ᱢᱮᱱᱟᱜ ᱵᱚᱱ᱾ ᱢᱤᱫ ᱵᱟᱨ ᱪᱟᱹᱠᱨᱤ ᱠᱚ ᱧᱟᱢ ᱠᱮᱫ ᱨᱮᱦᱚᱸ ᱩᱱᱠᱩ ᱢᱟ ᱟᱠᱚᱣᱟᱜ ᱠᱩᱨᱩᱢᱩᱴᱩ ᱛᱮᱜᱮ᱾ BDO, CO, DC, SP ᱞᱮᱠᱟᱱ ᱞᱟᱹᱴᱩ ᱪᱟᱹᱠᱨᱤ ᱨᱮᱢᱟ ᱯᱩᱨᱟᱹ ᱵᱷᱟᱨᱚᱛ ᱫᱤᱥᱚᱢ ᱨᱮ ᱤᱱᱟᱹᱜ ᱤᱱᱟᱹᱜ ᱟᱹᱫᱤᱵᱟᱹᱥᱤ ᱛᱟᱦᱮᱱ ᱛᱩᱞᱩᱡ ᱢᱤᱫ ᱵᱟᱨ ᱦᱚᱲ ᱛᱚ ᱢᱮᱱᱟᱜ ᱵᱚᱱᱟ᱾ ᱜᱤᱨᱤᱥ ᱫᱟ, ᱱᱤᱛᱚᱜ ᱟᱞᱮ ᱞᱮ ᱵᱩᱡᱷᱟᱹᱣ ᱧᱟᱢ ᱠᱮᱫᱟ, ᱥᱚᱨᱚᱥᱚᱛᱤ ᱫᱚ ᱵᱟᱞᱮ ᱯᱩᱡᱟᱹᱭᱟ, ᱠᱩᱨᱩᱢᱩᱴᱩ ᱛᱮᱞᱮ ᱯᱟᱲᱦᱟᱜᱼᱟ᱾ ᱥᱟᱹᱨᱤ ᱜᱮ ᱫᱟ, ᱥᱚᱨᱚᱥᱚᱛᱤ ᱜᱮ ᱡᱩᱫᱤ ᱜᱮᱭᱟᱱᱮ ᱮᱢᱚᱜᱼᱟ, ᱛᱚᱵᱮ ᱥᱠᱩᱞ ᱨᱮᱫᱚ ᱢᱟᱥᱴᱟᱨ ᱵᱚᱫᱚᱞ ᱛᱮ ᱥᱚᱨᱚᱥᱚᱛᱤ ᱜᱮ ᱢᱟᱹᱪᱤ ᱨᱮᱠᱚ ᱫᱩᱲᱩᱵ ᱠᱟᱭ ᱠᱮᱭᱟ᱾ ᱴᱷᱤᱠ ᱜᱮᱭᱟ, ᱵᱩᱡᱷᱟᱹᱣ ᱠᱮᱫᱟ ᱯᱮ ᱛᱚ? ᱫᱤᱠᱩ ᱟᱨ ᱮᱴᱟᱜ ᱡᱟᱹᱛ ᱠᱚᱫᱚ ᱠᱚ ᱡᱟᱦᱟᱸ ᱞᱮᱠᱟᱭ ᱜᱮ, ᱢᱮᱱᱠᱷᱟᱱ ᱟᱵᱚᱣᱟᱜ ᱫᱚ ᱥᱚᱨᱚᱥᱚᱛᱤ ᱯᱩᱡᱟᱹ ᱵᱟᱝ ᱠᱟᱱᱟ, ᱵᱟᱵᱚᱱ ᱯᱩᱡᱟᱹᱭᱟ᱾ ᱟᱵᱚᱣᱟᱜ ᱢᱟᱹᱡᱷᱤ ᱛᱷᱟᱱ ᱟᱨ ᱡᱟᱦᱮᱨ ᱛᱷᱟᱱ ᱠᱟᱱᱟ, ᱚᱸᱰᱮ ᱵᱚᱱ ᱡᱚᱦᱟᱨᱟ᱾ ᱟᱵᱚᱣᱟᱜ ᱥᱚᱦᱨᱟᱭ, ᱥᱟᱠᱨᱟᱛ, ᱢᱟᱜᱽ, ᱵᱟᱦᱟ, ᱡᱟᱱᱛᱷᱟᱲ, ᱦᱟᱹᱨᱭᱟᱹᱲᱤ, ᱢᱟᱜ ᱢᱚᱬᱮ ᱮᱢᱟᱱ ᱯᱚᱨᱚᱵᱽ ᱠᱟᱱᱟ, ᱚᱱᱟ ᱠᱚ ᱯᱚᱨᱚᱵᱽ ᱠᱚᱵᱚᱱ ᱢᱟᱱᱟᱣᱟ᱾ ᱴᱷᱤᱠ ᱜᱮᱭᱟ, ᱛᱚᱵᱮ ᱢᱟᱸᱡᱟᱱ ᱡᱚᱢ ᱥᱚᱢᱚᱭ ᱦᱚᱸ ᱦᱩᱭᱱᱟ, ᱫᱮᱞᱟᱝ ᱵᱚᱱ ᱚᱲᱟᱜ ᱛᱮ᱾ ᱴᱷᱤᱠ ᱜᱮᱭᱟ, ᱫᱮᱞᱟ᱾ ᱫᱮᱞᱟ ᱵᱚᱱ ᱛᱚᱵᱮ᱾